ᱟᱭᱢᱟ ᱥᱚᱢᱚᱭ ᱦᱩᱭᱱᱟ, ᱮᱠᱫᱚᱢ ᱤᱱᱟᱹᱜ ᱥᱤᱢᱤᱛ ᱥᱚᱢᱚᱭ ᱨᱮ, ᱤᱱᱟᱹᱜ ᱥᱤᱢᱤᱛ ᱥᱚᱢᱚᱭ ᱨᱮᱞᱮ ᱪᱟᱞᱟᱜ ᱠᱟᱱᱟ᱾ ᱛᱤᱭᱟᱹᱜᱟᱞᱮ ᱵᱟᱞᱮ ᱛᱤᱭᱟᱹᱜᱟ᱾ किधर गया तुम दोनों? हम दोनों इधर में हैं। पीछे, पीछे। ᱦᱟᱸᱰᱮ ᱦᱟᱸᱜ ᱵᱚᱱ ᱤᱭᱟᱹᱭᱟ᱾ चलो बोलो। क्या करें? टिकट हो गया। तुम हल्ला काय करता है रे? चलो तो, चलो तो। वही रखेंगे, अभी टाइम है। ᱫᱟᱜ ᱠᱮᱫᱟᱭ ᱵᱟᱝ? ᱟᱹᱰᱤ ᱡᱩᱫᱟᱹ ᱫᱟᱜ ᱠᱮᱫᱟᱭ᱾ ᱥᱴᱮᱥᱚᱱ ᱨᱮ ᱢᱮᱱᱟᱜ ᱞᱮᱭᱟ᱾ ᱪᱮᱫ ᱞᱮᱠᱟ ᱩᱵ ᱠᱚᱫᱚ ᱧᱮᱞᱚᱜ ᱠᱟᱱᱟ? ᱫᱟᱜ ᱠᱮᱫᱟᱭ ᱛᱤᱦᱤᱧ ᱫᱚ᱾ ᱟᱨ ᱟᱞᱮ ᱫᱚ ᱥᱴᱮᱥᱚᱱ ᱨᱮ ᱱᱤᱛᱚᱜ ᱫᱚᱞᱮ ᱦᱮᱡ ᱮᱱᱟ᱾ ᱦᱤᱡᱩᱜ ᱥᱚᱢᱚᱭ ᱫᱚ ᱵᱟᱞᱮ ᱵᱷᱤᱰᱤᱭᱳ ᱫᱟᱲᱮᱭᱟᱫᱟ, ᱟᱨ ᱵᱟᱞᱮ ᱥᱟᱯᱲᱟᱣ ᱮᱱᱟ᱾ ᱟᱨ ᱫᱟᱜ ᱠᱮᱫᱟ ᱱᱚᱛᱮ ᱫᱚ ᱱᱚᱜᱼᱚᱭ ᱯᱩᱨᱟᱹ ᱢᱟᱱᱮ ᱨᱮᱭᱟᱲ ᱟᱨᱦᱚᱸ ᱰᱷᱮᱨᱚᱜᱼᱟ ᱱᱟᱦᱟᱜ, ᱦᱮᱸ ᱱᱟ? ᱦᱮᱸᱥᱮ? इधर बोलो, हाय फ्रेंड्स। तुम बोलो। हम बोलेंगे? हाय। ᱞᱟᱡᱟᱜᱼᱟ ᱟᱨᱦᱚᱸ᱾ ᱡᱚᱦᱟᱨ ᱥᱟᱱᱟᱢ ᱠᱚ᱾ ऊपर चल। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱛᱤᱦᱤᱧ ᱟᱨ ᱢᱤᱫᱴᱮᱱ ᱱᱤᱭᱩ ᱵᱞᱚᱜᱽ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱜᱟᱛᱮ ᱠᱚ, ᱟᱞᱮ ᱱᱤᱛᱚᱜ ᱢᱮᱱᱟᱜ ᱞᱮᱭᱟ ᱥᱴᱮᱥᱚᱱ ᱨᱮ, ᱜᱚᱰᱰᱟ ᱥᱴᱮᱥᱚᱱ᱾ ᱮ ᱵᱤᱴᱤ, ᱟᱨ ᱱᱚᱰᱮ ᱪᱟᱞᱟᱜ ᱞᱟᱹᱜᱤᱫ ᱞᱮ, ᱫᱩᱢᱠᱟ ᱞᱮ ᱪᱟᱞᱟᱜ ᱠᱟᱱᱟ ᱛᱤᱦᱤᱧ ᱫᱚ ᱜᱟᱛᱮ ᱠᱚ᱾ ᱟᱨ ᱟᱡ ᱫᱤᱫᱤ ᱫᱚ ᱛᱤᱦᱤᱧ ᱫᱚ ᱯᱷᱟᱨᱥᱴ ᱵᱟᱨᱮ ᱪᱟᱞᱟᱜ ᱠᱟᱱᱟ ᱱᱟᱱᱤ ᱚᱲᱟᱜ᱾ ᱯᱷᱟᱨᱥᱴ ᱵᱟᱨ᱾ ᱯᱷᱟᱨᱥᱴ ᱴᱨᱤᱯ ᱠᱟᱱ ᱛᱟᱭᱟ᱾ ᱯᱷᱟᱨᱥᱴ ᱴᱨᱤᱯ ᱠᱟᱱ ᱛᱟᱭᱟ ᱱᱟᱱᱤ ᱜᱷᱟᱨ᱾ ᱛᱤᱦᱤᱧ ᱫᱚ ᱪᱟᱞᱟᱜ ᱠᱟᱱᱟᱞᱮ᱾ ᱟᱨ ᱯᱩᱨᱟᱹ ᱫᱟᱜ ᱫᱟ ᱱᱚᱛᱮ ᱫᱚ ᱜᱟᱛᱮ ᱠᱚ, ᱦᱟᱱᱮ ᱯᱩᱨᱟᱹ ᱪᱮᱫ ᱞᱮᱠᱟ ᱧᱮᱞᱚᱜ ᱠᱟᱱᱟ, ᱨᱤᱢᱤᱞ ᱠᱟ ᱯᱩᱨᱟᱹ ᱥᱮᱨᱢᱟ ᱧᱮᱞ ᱛᱮ ᱪᱮᱫ ᱞᱮᱠᱟ ᱧᱮᱞᱚᱜ ᱠᱟᱱᱟ, ᱮᱠᱫᱚᱢ ᱨᱮᱭᱟᱲ ᱜᱮ ᱟᱹᱭᱠᱟᱹᱜ ᱠᱟᱱᱟ᱾ ᱟᱨ ᱟᱞᱮ ᱫᱚ ᱵᱩᱡᱷᱟᱹᱣ ᱵᱟᱞᱮ ᱧᱟᱢ ᱞᱮᱫᱟ ᱮᱱᱟᱱ ᱥᱮᱛᱟᱜ ᱠᱷᱚᱡ, ᱛᱤᱱ ᱠᱷᱚᱡ ᱫᱟᱜ ᱧᱩᱨᱩᱜ ᱠᱟᱱᱟ, ᱡᱟᱵ ᱩᱰᱩᱠ ᱱᱟᱞᱮ ᱨᱩᱢ ᱠᱷᱚᱡ, ᱟᱫᱚᱞᱮ ᱧᱮᱞᱮᱫ ᱠᱟᱱ ᱚᱨᱮ ᱫᱟᱜ ᱮᱫ ᱠᱟᱱ, ᱫᱟᱜ ᱠᱟᱱ᱾ ᱟᱨ ᱵᱟᱹᱵᱩ ᱢᱟ ᱴᱳᱯᱤ ᱦᱚᱸ ᱵᱟᱭ ᱦᱚᱨᱚᱜ ᱞᱮᱫᱟ᱾ ᱱᱚᱜᱼᱚᱭ ᱪᱮᱫ ᱞᱮᱠᱟ ᱟᱫᱚ ᱦᱟᱸᱜ ᱨᱮᱭᱟᱲ ᱮᱭᱟ ᱥᱮ᱾ ᱟᱨ ᱤᱧ ᱢᱟ ᱦᱟᱹᱞᱤ ᱦᱚᱨᱚᱜ ᱥᱩᱭᱮᱴᱟᱨ ᱚᱱᱟᱧ ᱵᱷᱚᱨᱟᱧ ᱢᱮᱱᱮᱫ ᱠᱟᱱ ᱛᱟᱦᱮᱱᱟ, ᱵᱟᱹᱧ ᱵᱷᱚᱨᱟᱣ ᱞᱮᱫᱟ᱾ ᱵᱟᱢ ᱵᱷᱚᱨᱟᱣ ᱞᱮᱫ? ᱦᱮᱸ, ᱚᱱᱟᱧ ᱢᱮᱱᱮᱫ ᱠᱟᱱ ᱱᱤᱭᱟᱹ ᱥᱩᱭᱮᱴᱟᱨᱤᱧ ᱵᱷᱚᱨᱟᱣ ᱞᱟᱹᱜᱤᱫ, ᱵᱷᱚᱨᱟᱣ ᱞᱟᱹᱜᱤᱫ, ᱵᱟᱹᱧ ᱵᱷᱚᱨᱟᱣ ᱞᱮᱫᱟ᱾ ᱟᱨ ᱪᱚᱞᱚ ᱛᱚᱵᱮ ᱜᱟᱛᱮ ᱠᱚ, ᱵᱷᱤᱰᱤᱭᱳ ᱨᱮ ᱞᱟᱦᱟ ᱥᱮᱫ ᱧᱮᱞ ᱯᱮ, ᱛᱤᱨᱮᱞᱮ ᱛᱤᱭᱳᱜ ᱫᱟ ᱵᱟᱞᱮ ᱛᱤᱭᱳᱜ ᱫᱟ᱾ ᱵᱟᱭ ᱵᱟᱭ ᱰᱚᱴ᱾ ᱱᱚᱸᱰᱮ ᱞᱮ ᱫᱩᱲᱩᱵ ᱠᱟᱱᱟ ᱱᱤᱛᱚᱜ ᱫᱚ ᱜᱟᱛᱮ ᱠᱚ᱾ ᱵᱤᱴᱤ ᱱᱚᱣᱟ ᱫᱩᱲᱩᱵ ᱟᱨ ᱞᱮ ᱫᱩᱲᱩᱵ ᱠᱮᱫᱮᱭᱟ, ᱟᱫᱚ ᱫᱩᱲᱩᱵ ᱥᱟᱱᱟ ᱠᱮᱫᱮᱭᱟ ᱟᱹᱰᱤ ᱢᱚᱡᱽ᱾ ᱟᱨ ᱴᱨᱮᱱ ᱥᱚᱢᱚᱭ ᱫᱚ ᱟᱹᱣᱨᱤ ᱦᱩᱭᱩᱜᱼᱟ᱾ ᱟᱞᱮ ᱫᱚᱞᱮ ᱢᱮᱱᱫᱟ ᱡᱟᱹᱱᱤᱡ 8:30 ᱵᱟᱡᱮ ᱠᱟᱱᱟ ᱥᱚᱢᱚᱭ, ᱚᱱᱠᱟ ᱞᱮ ᱫᱤᱥᱟᱹᱭᱮᱫ ᱠᱟᱱᱟ ᱵᱚᱞᱮ, ᱱᱚᱸᱰᱮ ᱢᱟ 9:30 ᱵᱟᱡᱮ ᱠᱟᱱ, ᱟᱨ ᱵᱚᱞᱮ ᱟᱹᱫᱩᱜ ᱢᱟᱹᱫᱩᱜ ᱞᱮ ᱦᱮᱡ ᱮᱱᱟ᱾ ᱦᱮᱸ᱾ ᱟᱹᱰᱤ ᱟᱠᱵᱟᱠ ᱞᱮ ᱦᱮᱡ ᱮᱱᱟ ᱮᱱᱛᱮ, ᱚᱱᱟ ᱞᱟᱹᱜᱤᱫ᱾ ᱟᱨ ᱟᱠᱵᱟᱠ ᱞᱮ ᱦᱮᱡ ᱮᱱᱟ ᱜᱟᱛᱮ ᱠᱚ, ᱮᱠᱫᱚᱢ ᱵᱚᱞᱮ ᱵᱟᱠᱚ ᱢᱮᱱᱟ, ᱧᱤᱨ ᱟᱛᱮ ᱞᱮ ᱥᱟᱯᱲᱟᱣ ᱮᱱᱟ, ᱦᱩᱨᱯᱟᱹ ᱦᱩᱨᱯᱤ᱾ मम्मी, ये तो जूता वाला घर है। ये तो नकली वाला घर है। ᱟᱨ ᱥᱴᱮᱥᱚᱱ ᱱᱤᱛᱚᱜ ᱵᱟᱹᱭ ᱵᱟᱹᱭ ᱛᱮ ᱵᱷᱤᱲᱚᱜ ᱠᱟᱱᱟ᱾ नकली वाला घर है। ᱟᱨ ᱜᱟᱛᱮ ᱠᱚ ᱱᱤᱛᱚᱜ ᱵᱟᱹᱭ ᱵᱟᱹᱭ ᱛᱮ ᱦᱟᱱᱮ ᱵᱷᱤᱲᱚᱜ ᱠᱟᱱᱟ, ᱠᱟᱣᱩᱱᱴᱟᱨ ᱨᱮ ᱪᱤᱞᱤ ᱜᱮ ᱵᱟᱠᱚ ᱛᱟᱦᱮᱸ ᱠᱟᱱᱟ᱾ ᱟᱫᱚ ᱞᱮ ᱢᱮᱱᱫᱟ, ᱦᱟᱭ ᱨᱮ, ᱴᱨᱮᱱ ᱫᱚ ᱢᱮᱱᱟᱜᱼᱟ ᱥᱮ ᱵᱟᱹᱱᱩᱜᱼᱟ? ᱪᱤᱞᱤ ᱜᱮ ᱵᱟᱹᱱᱩᱜ ᱠᱚᱣᱟ, ᱛᱟᱦᱚᱞᱮ ᱟᱞᱮ ᱢᱟ ᱟᱹᱰᱤ ᱞᱟᱦᱟ ᱨᱮᱞᱮ ᱦᱮᱡ ᱠᱟᱱᱟ᱾ ᱦᱮᱸ᱾ वहाँ देख, टीवी में, वहाँ 4 बजे। ᱟᱨ ᱵᱟᱹᱵᱩ ᱫᱚ ᱴᱳᱯᱤ ᱦᱚᱸ ᱵᱟᱞᱮ ᱦᱚᱨᱚᱜ ᱟᱫᱮᱭᱟ, ᱟᱠᱵᱟᱠ ᱚᱱᱟ ᱢᱤᱫᱴᱮᱡ ᱫᱚᱞᱮ ᱥᱟᱯᱷᱟ ᱟᱠᱟᱫᱮᱭᱟ, ᱚᱱᱟ ᱫᱚ ᱵᱟᱝ ᱨᱚᱦᱚᱲ ᱞᱮᱱ ᱛᱟᱭᱟ, ᱚᱱᱟ ᱫᱚ ᱤᱫᱤ ᱛᱚᱨᱟᱭ ᱫᱟᱞᱮ ᱦᱟᱸᱜ, ᱦᱟᱸᱰᱮ ᱦᱟᱸᱜ ᱟᱞᱮ ᱯᱟᱥᱮ᱾ मेरा बाल तो यहाँ से खींच रहा है। ᱦᱮᱸ, ᱟᱨ ᱪᱟᱵᱟ ᱞᱮᱠᱷᱟᱱ ᱛᱤᱱᱟᱹᱜ ᱵᱚᱱᱚᱜᱼᱟ ᱦᱟᱸᱜ᱾ ᱟᱨ ᱵᱤᱴᱤ ᱫᱚ ᱫᱩᱲᱩᱵ ᱠᱟᱱ ᱛᱟᱞᱮᱭᱟᱭ, ᱱᱚᱣᱟ ᱨᱮ ᱫᱩᱲᱩᱵ ᱠᱟᱱᱟᱭ, ᱜᱟᱛᱮᱜ ᱠᱟᱱᱟᱭ, ᱡᱟᱸᱜᱟ ᱤᱭᱟᱹ ᱠᱟᱛᱮ᱾ ᱧᱮᱞᱮᱭᱟᱢ ᱱᱟᱦᱟᱜ ᱴᱨᱮᱱ ᱨᱮ᱾ 3 ᱱᱚᱢᱵᱚᱨ ᱨᱮ ᱞᱟᱜᱟᱜᱼᱟ, 3 ᱱᱚᱢᱵᱚᱨ᱾ ᱦᱟᱱᱟᱴᱟᱜ ᱠᱟᱱᱟ 3 ᱱᱚᱢᱵᱚᱨ ᱫᱚ᱾ ᱱᱚᱣᱟ ᱠᱷᱟᱸᱰᱦᱚᱨ᱾ ᱱᱤᱛᱚᱜ ᱞᱮ ᱫᱮᱡᱚᱜ ᱞᱟᱹᱜᱤᱫ ᱞᱮ ᱪᱟᱞᱟᱜ ᱠᱟᱱᱟ, ᱨᱟᱠᱟᱵ ᱠᱟᱱᱟᱞᱮ᱾ 7 ᱛᱟᱹᱨᱤᱠᱷ ᱠᱟᱱ ᱢᱟ᱾ ᱦᱮᱸ, ᱢᱟ ᱫᱮᱡᱚᱜ ᱢᱮ᱾ चलो, चलो, चलो। चलो, चलो, जल्दी, जल्दी, टाइम हो जाएगा। जा बेटा, तुम भी जा, जा। तुम भी जा। चलो, चलो। ᱫᱮᱡ ᱱᱟᱞᱮ ᱜᱟᱛᱮ ᱠᱚ ᱴᱨᱮᱱ ᱨᱮ, ᱫᱩᱲᱩᱵ ᱵᱟᱲᱟᱭ ᱱᱟᱞᱮ᱾ ᱟᱨ ᱵᱤᱴᱤ ᱫᱚ ᱦᱚᱸᱜᱼᱚᱭ ᱠᱷᱤᱲᱠᱤ ᱟᱲᱮ ᱨᱮ ᱡᱟᱯᱟᱜ ᱠᱟᱱᱟ᱾ ᱦᱟᱱᱛᱮ ᱠᱷᱚᱡ ᱢᱟᱨᱥᱟᱞ ᱦᱤᱡᱩᱜ ᱠᱟᱱᱟ ᱛᱚ, ᱟᱫᱚ ᱫᱮᱡ ᱱᱟᱞᱮ᱾ ᱟᱨ ᱱᱩᱠᱤᱱ ᱱᱚᱸᱰᱮ ᱠᱤᱱ ᱫᱩᱲᱩᱵ ᱠᱟᱱᱟ, ᱵᱟᱹᱵᱩ ᱛᱟᱹᱠᱤᱱ᱾ ᱢᱟᱛᱷᱮ᱾ ᱫᱮᱡ ᱱᱟᱞᱮ ᱜᱟᱛᱮ ᱠᱚ ᱴᱨᱮᱱ ᱨᱮ, ᱥᱤᱴ ᱞᱮ ᱧᱟᱢ ᱠᱮᱫᱟ᱾ ᱱᱚᱸᱰᱮ ᱠᱷᱚᱡ ᱜᱮ ᱪᱟᱞᱟᱜ ᱠᱟᱱ ᱛᱮ ᱵᱚᱞᱮ ᱠᱷᱟᱹᱞᱤ ᱢᱚᱡᱽ, ᱢᱚᱡᱽ ᱜᱮ ᱠᱷᱟᱹᱞᱤ ᱞᱮ ᱪᱟᱞᱟᱜ ᱠᱟᱱ, ᱱᱚᱸᱰᱮ ᱠᱷᱚᱡ ᱜᱮ ᱩᱰᱩᱠᱚᱜ ᱠᱟᱱ ᱛᱮ᱾ ᱟᱨ ᱴᱨᱮᱱ ᱛᱮ ᱛᱷᱚᱲᱟ ᱢᱚᱡᱽ ᱧᱚᱜ ᱟᱹᱭᱠᱟᱹᱜᱼᱟ ᱫᱩᱲᱩᱵ ᱵᱟᱲᱟᱭ ᱨᱮ, ᱦᱮᱸ ᱥᱮ ᱵᱟᱝ? ᱪᱮᱫ ᱞᱮᱠᱟᱢ ᱟᱹᱭᱠᱟᱹᱣᱟ ᱴᱨᱮᱱ ᱛᱮ ᱪᱟᱞᱟᱜ? ᱨᱤᱞᱮᱠᱥ ᱜᱮ ᱵᱟᱝ? ᱦᱮᱸ, ᱵᱚᱞᱮ ᱨᱤᱞᱮᱠᱥ, ᱵᱚᱞᱮ ᱫᱩᱲᱩᱵ ᱵᱟᱲᱟᱭ, ᱵᱚᱞᱮ ᱵᱟᱠᱚ ᱢᱮᱱᱟ, ᱪᱮᱫ ᱞᱮᱠᱟ ᱪᱚ ᱵᱚᱞᱮ ᱤᱭᱟᱹ ᱦᱚᱸ ᱵᱟᱝ ᱟᱹᱭᱠᱟᱹᱜᱼᱟ, ᱟᱹᱠᱩᱞ ᱵᱟᱹᱠᱩᱞ ᱦᱚᱸ ᱵᱟᱝ ᱟᱹᱭᱠᱟᱹᱜᱼᱟ, ᱵᱚᱞᱮ ᱢᱚᱡᱽ ᱦᱚᱲᱢᱚ, ᱢᱚᱡᱽ ᱤᱭᱟᱹ ᱛᱟᱦᱮᱱ ᱛᱟᱢ ᱠᱷᱟᱡ ᱫᱚ ᱵᱚᱞᱮ ᱢᱚᱡᱽ ᱜᱮᱢ ᱪᱟᱞᱟᱜᱼᱟ᱾ ᱟᱨ ᱵᱟᱥ ᱨᱮᱫᱚ ᱮᱱᱛᱮ ᱦᱟᱭ ᱨᱮ ᱜᱚ, ᱤᱧ ᱫᱚ ᱵᱟᱥ ᱨᱮ ᱥᱚᱯᱷᱚᱨ ᱫᱚ ᱤᱧ ᱫᱚ ᱟᱹᱰᱤ ᱟᱹᱲᱤᱥ ᱤᱧ ᱟᱹᱭᱠᱟᱹᱣᱟ᱾ ᱴᱨᱮᱱ ᱛᱮ ᱵᱟᱝ ᱞᱮᱱ ᱠᱷᱟᱱ ᱵᱟᱝ, ᱵᱟᱥ ᱟᱹᱰᱤ ᱠᱷᱟᱨᱟᱯ ᱟᱹᱭᱠᱟᱹᱜᱼᱟ᱾ ᱦᱮᱸ, ᱦᱩᱭᱩᱜᱼᱟ, ᱱᱚᱸᱰᱮ ᱠᱷᱚᱡ ᱪᱟᱞᱟᱜ, ᱡᱮᱭᱥᱮ ᱠᱤ ᱱᱚᱣᱟ ᱴᱨᱮᱱ ᱪᱟᱹᱞᱩᱭᱮᱱᱟ ᱵᱚᱞᱮ, ᱤᱧ ᱫᱚ ᱟᱹᱰᱤ ᱠᱩᱥᱤᱧ ᱟᱹᱭᱠᱟᱹᱣ ᱞᱮᱫᱟ᱾ ᱚᱸᱰᱮ ᱥᱟᱢᱟᱱ ᱠᱚ ᱫᱚᱦᱚ ᱟᱠᱟᱫ ᱜᱟᱛᱮ ᱠᱚ, ᱟᱨ ᱯᱩᱨᱟᱹ ᱠᱷᱟᱹᱞᱤ ᱜᱮᱭᱟ ᱱᱤᱛᱚᱜ ᱫᱚ᱾ ᱱᱟᱥᱛᱟ ᱦᱚᱸᱞᱮ ᱱᱟᱥᱛᱟ ᱟᱠᱟᱱᱟ, ᱧᱮᱞᱮᱫ ᱜᱮᱭᱟᱞᱮ ᱱᱟᱦᱟᱜ ᱪᱮᱫ ᱱᱟᱥᱛᱟ, ᱪᱮᱫ ᱠᱚ ᱡᱚᱢᱟᱜ ᱠᱚ ᱨᱟᱠᱟᱵ ᱮᱫᱟ, ᱚᱱᱟ ᱜᱮᱞᱮ ᱠᱤᱨᱤᱧ ᱟᱞᱮ ᱟᱨᱞᱮ ᱡᱚᱢᱟ᱾ ᱟᱨ ᱫᱩᱢᱠᱟ ᱛᱤᱨᱮ ᱱᱟᱦᱟᱜ ᱞᱮ ᱛᱤᱭᱟᱹᱜᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱧᱮᱞ ᱯᱮ᱾ ᱟᱨ ᱯᱟᱨᱢᱤ ᱫᱤᱫᱤ ᱫᱚ ᱯᱟᱹᱦᱞᱤ ᱵᱟᱨᱮ ᱪᱟᱞᱟᱜ ᱠᱟᱱᱟ ᱱᱟᱱᱤ ᱚᱲᱟᱜ᱾ ᱱᱟᱱᱤ ᱚᱲᱟᱜ᱾ ᱟᱫᱚ ᱪᱟᱞᱟᱜ ᱠᱟᱱᱟᱞᱮ ᱛᱤᱦᱤᱧ ᱟᱨᱦᱚᱸ, ᱟᱨ ᱚᱸᱰᱮ ᱠᱷᱚᱡ ᱱᱟᱦᱟᱜ ᱞᱮ ᱪᱟᱞᱟᱜᱼᱟ᱾ ᱪᱮᱫᱟᱜ ᱫᱚ ᱯᱟᱝᱠᱷᱟ ᱫᱚᱠᱚ ᱪᱟᱞᱟᱣ ᱠᱮᱫᱟ? कौन फिर चालू कर दिया रे? ᱟᱨ ᱵᱤᱴᱤ ᱫᱚᱭ ᱫᱟᱬᱟ ᱵᱟᱲᱟᱭ ᱠᱟᱱ ᱛᱟᱞᱮᱭᱟ, ᱧᱮᱞᱮ ᱯᱮ ᱴᱨᱮᱱ ᱨᱮ, ᱦᱟᱹᱱᱤ ᱧᱮᱞᱮ ᱯᱮ, ᱦᱟᱹᱡ ᱛᱚᱨᱟ, ᱦᱟᱹᱡ ᱛᱚᱨᱟ ᱫᱟᱬᱟ ᱵᱟᱲᱟᱭ ᱠᱟᱱᱟᱭ, ᱧᱮᱞᱮ ᱯᱮ᱾ ᱟᱨ ᱵᱤᱴᱤ ᱧᱮᱞᱮ ᱯᱮ, ᱩᱱᱤ ᱦᱟᱱᱛᱮ ᱫᱟᱬᱟ ᱵᱟᱲᱟᱭ ᱠᱟᱱ ᱛᱟᱞᱮᱭᱟ ᱵᱤᱴᱤ ᱫᱚ᱾ ᱫᱟᱬᱟ ᱵᱟᱲᱟᱭ ᱠᱟᱱᱟ, ᱫᱩᱲᱩᱵ ᱜᱮ ᱵᱟᱝ ᱥᱟᱱᱟ ᱫᱮᱭᱟ, ᱚᱲᱟᱜ ᱞᱮᱠᱟᱭ ᱟᱹᱭᱠᱟᱹᱣ ᱮᱫᱟ᱾ ᱦᱟᱱᱛᱮ ᱨᱮᱦᱚᱸ ᱢᱤᱫᱴᱮᱡ ᱢᱮᱱᱟᱭᱟ, ᱩᱱᱤ ᱡᱩᱨᱤ᱾ ᱢᱚᱡᱽ ᱛᱮ ᱥᱟᱵ ᱠᱟᱡᱟᱠ ᱠᱟᱭ ᱢᱮ᱾ ए बेटा, फोन दो, फोन। खेलो बेटी के साथ। ᱫᱟᱬᱟ ᱵᱟᱲᱟᱭ ᱠᱟᱱᱟᱭ ᱴᱨᱮᱱ ᱨᱮ ᱵᱤᱴᱤ ᱫᱚ᱾ ᱟᱨ ᱚᱱᱮ ᱢᱤᱫ ᱫᱷᱟᱣ ᱞᱮ ᱦᱤᱡᱩᱜᱼᱟ, ᱩᱱ ᱥᱚᱢᱚᱭ᱾ ᱛᱚ ᱜᱟᱛᱮ ᱠᱚ, ᱟᱞᱮ ᱱᱤᱛᱚᱜ ᱯᱷᱤᱨ ᱟᱨᱦᱚᱸ ᱟᱞᱮ ᱚᱲᱟᱜ ᱞᱮ ᱪᱟᱞᱟᱜ ᱠᱟᱱᱟ᱾ ᱚᱸᱰᱮ ᱠᱷᱚᱡ ᱦᱮᱞᱢᱮᱞ ᱥᱟᱵᱟ ᱦᱟᱸᱜ ᱞᱮ ᱪᱟᱞᱟᱜᱼᱟ, ᱛᱤᱱ ᱯᱟᱦᱟᱲ ᱛᱮ, ᱚᱱᱟ ᱤᱭᱟᱹ ᱛᱮᱞᱮ ᱪᱟᱞᱟᱜ ᱠᱟᱱᱟ᱾ ᱟᱨ ᱜᱟᱯᱟ ᱫᱚ ᱵᱟᱝ ᱦᱟᱸᱜ, ᱢᱤᱫ ᱫᱤᱱ ᱞᱟᱦᱟ ᱨᱮᱞᱮ ᱪᱟᱞᱟᱣ ᱠᱚᱜ ᱠᱟᱱᱟ ᱚᱱᱟ ᱜᱟᱛᱮ ᱠᱚ᱾ ᱦᱮᱞᱢᱮᱴ ᱥᱟᱵ ᱞᱮ ᱪᱟᱞᱟᱜᱼᱟ, ᱚᱱᱟ ᱤᱭᱟᱹ ᱛᱮᱞᱮ ᱪᱟᱞᱟᱜᱼᱟ ᱦᱟᱸᱜ᱾ ᱟᱨ ᱟᱞᱮ ᱢᱚᱛᱚ ᱵᱟᱞᱮ ᱪᱟᱞᱟᱜᱼᱟ, ᱚᱸᱰᱮ ᱯᱟᱨᱢᱤ ᱦᱮᱡ ᱮᱱᱟ ᱚᱲᱟᱜ ᱠᱷᱚᱡ ᱢᱟᱦᱫᱮᱨ ᱦᱤᱞᱳᱜ᱾ ᱟᱨ ᱱᱤᱛᱚᱜ ᱫᱚ ᱪᱟᱞᱟᱜ ᱠᱟᱱᱟᱞᱮ, ᱵᱟᱠᱷᱟᱡ ᱤᱧ ᱢᱚᱛᱚ ᱫᱚ ᱵᱟᱹᱧ ᱪᱟᱞᱟᱣ ᱫᱟᱲᱮ ᱠᱚᱜᱼᱟ, ᱵᱟᱨᱭᱟ ᱜᱤᱫᱽᱨᱟᱹ ᱵᱟᱹᱧ ᱫᱟᱲᱮ ᱠᱤᱱᱟ᱾ ᱟᱨ ᱱᱤᱛᱚᱜ ᱴᱨᱮᱱ ᱦᱟᱸᱜ ᱱᱤᱛᱚᱜ ᱠᱚ ᱞᱟᱲᱟᱣᱮᱫ ᱠᱟᱱᱟ ᱜᱟᱛᱮ ᱠᱚ᱾ ᱦᱮᱸ᱾ ᱫᱟᱬᱟ ᱵᱟᱲᱟᱭ ᱠᱟᱱᱟ ᱵᱤᱴᱤ ᱫᱚ, ᱚᱱᱮ ᱚᱱᱠᱟ ᱦᱟᱹᱱᱤ ᱧᱮᱞᱮ ᱯᱮ᱾ ᱪᱩᱢᱢᱟ ᱠᱟᱨ ᱨᱟᱦᱟ ᱛᱷᱟ᱾ ᱴᱷᱤᱠ᱾ ᱫᱟᱬᱟ ᱵᱟᱲᱟᱭ ᱠᱟᱱᱟᱭ ᱵᱤᱴᱤ ᱫᱚ ᱯᱩᱨᱟᱹ᱾ ᱵᱟᱥ ᱥᱴᱮᱱᱰ ᱞᱮ ᱛᱤᱭᱳᱜ ᱠᱮᱫᱟ, ᱱᱤᱛᱚᱜ ᱫᱟᱠᱟ ᱞᱮ ᱡᱚᱢ ᱠᱮᱫᱟ ᱚᱱᱟ ᱦᱳᱴᱮᱞ ᱨᱮ, ᱚᱱᱟ ᱛᱤᱨᱩᱯᱚᱛᱤ ᱦᱳᱴᱮᱞ ᱨᱮᱞᱮ ᱡᱚᱢ ᱠᱮᱫᱟ᱾ ᱳᱭ, ᱵᱤᱴᱤ ᱫᱚ ᱪᱤᱠᱟᱹᱜ ᱠᱟᱱ ᱪᱚᱭ, ᱵᱟᱭ ᱛᱷᱤᱨᱚᱜ ᱠᱟᱱ ᱛᱟᱞᱮᱭᱟ ᱜᱟᱛᱮ ᱠᱚ᱾ ᱟᱨ ᱨᱮᱸᱜᱮᱡ ᱠᱟᱞᱮ ᱛᱟᱦᱮᱱᱟ, ᱟᱨ ᱠᱷᱟᱣᱟ ᱠᱷᱟᱣᱟ ᱩᱥᱟᱹᱨᱟ ᱞᱮ ᱡᱚᱢ ᱜᱚᱫ ᱠᱮᱫᱟ᱾ ᱵᱟᱹᱵᱩ ᱫᱚ ᱵᱟᱭ ᱡᱚᱢ ᱞᱮᱫᱟ᱾ ᱟᱨ ᱵᱤᱴᱤ ᱫᱚᱭ ᱨᱟᱜ ᱮᱫᱟ, ᱪᱮᱫ ᱪᱚᱭ ᱨᱟᱜ ᱮᱫ ᱠᱟᱱ᱾ ᱪᱚᱞᱚ, ᱟᱨ ᱱᱤᱛᱚᱜ ᱦᱟᱸᱜ ᱵᱟᱥ ᱢᱮᱱᱟᱜ ᱛᱟᱞᱮᱭᱟ, ᱛᱤᱨᱮ ᱱᱟᱦᱟᱜ ᱵᱟᱥ ᱞᱮ ᱧᱟᱢᱟ ᱱᱟᱦᱟᱜ, ᱟᱨ ᱵᱟᱥ ᱨᱮᱞᱮ ᱫᱮᱡᱚᱜᱼᱟ᱾ ᱟᱨ ᱯᱚᱭᱥᱟ ᱠᱚ ᱟᱹᱜᱩ ᱦᱚᱴᱚ ᱞᱮ ᱠᱟᱱᱟ ᱦᱟᱱᱛᱮ ᱠᱷᱚᱡ ᱦᱟᱸᱜ ᱢᱤᱫ ᱦᱚᱲ᱾ ᱱᱟᱱᱤ, ᱱᱟᱱᱤ᱾ ᱛᱚ ᱜᱟᱛᱮ ᱠᱚ, ᱫᱟᱠᱟ ᱠᱚ ᱡᱚᱢ ᱵᱟᱲᱟ ᱠᱟᱛᱮ ᱟᱹᱞᱤᱧ ᱫᱚ ᱵᱟᱛᱷᱨᱩᱢ ᱞᱤᱧ ᱦᱮᱡ ᱟᱠᱟᱱ ᱛᱟᱦᱮᱱᱟ, ᱱᱚᱰᱮ ᱥᱚᱪᱟᱞᱚᱭ ᱞᱤᱧ ᱦᱮᱡ ᱮᱱᱟ᱾ ᱟᱨ ᱱᱤᱛᱚᱜ ᱫᱚ ᱱᱤᱭᱟᱹ ᱥᱚᱢᱚᱭ ᱦᱩᱭᱩᱜ ᱠᱟᱱ ᱛᱟᱞᱮ 5 ᱨᱩᱯᱤᱭᱟ᱾ ᱟᱨ ᱱᱚᱰᱮ ᱞᱤᱧ ᱦᱮᱡ ᱮᱱᱟ, ᱣᱟᱥᱨᱩᱢ ᱞᱟᱹᱜᱤᱫ ᱞᱤᱧ ᱦᱮᱡ ᱞᱮᱱᱟ ᱜᱟᱛᱮ ᱠᱚ᱾ ᱟᱨ ᱱᱤᱛᱚᱜ ᱢᱟ ᱫᱟᱜ ᱫᱟᱜ ᱧᱮᱞᱚᱜ ᱠᱟᱱᱟ, ᱨᱤᱢᱤᱞ ᱠᱟᱫᱟ ᱯᱩᱨᱟᱹ᱾ ᱟᱨ ᱱᱤᱛᱚᱜ ᱦᱟᱸᱜ ᱯᱚᱭᱥᱟ ᱯᱟᱠᱲᱮ ᱦᱮᱸ ᱱᱟ, ᱢᱮᱞᱮ ᱠᱚ ᱫᱚ᱾ ᱟᱨ ᱱᱤᱛᱚᱜ ᱱᱟᱦᱟᱜ ᱵᱟᱥ ᱛᱤᱨᱮ ᱢᱮᱱᱟᱜ ᱛᱟᱞᱮᱭᱟ, ᱟᱨ ᱵᱟᱥ ᱞᱮ ᱴᱤᱠᱤᱴ ᱵᱟᱞᱮ ᱴᱤᱠᱤᱴ ᱠᱟᱜᱼᱟ, ᱴᱤᱠᱤᱴ ᱟᱞᱮ ᱟᱨ ᱱᱟᱦᱟᱜ ᱞᱮ ᱞᱟᱜᱟ ᱛᱮ᱾ ᱯᱚᱭᱥᱟ ᱦᱟᱸᱜ ᱢᱤᱫᱴᱮᱡ ᱵᱟᱹᱵᱩ ᱟᱡ ᱯᱟᱯᱟ ᱨᱮᱱ ᱜᱟᱛᱮ ᱠᱚᱲᱟᱭ ᱟᱹᱜᱩ ᱦᱚᱴᱚ ᱟᱞᱮ ᱠᱟᱱᱟ, ᱟᱫᱚ ᱚᱱᱟ ᱩᱱᱤ ᱞᱮ ᱣᱮᱴ ᱤᱫᱤ ᱠᱟᱱᱟ᱾ ᱟᱫᱚ ᱱᱚᱰᱮᱧ ᱠᱩᱞᱤ ᱛᱚᱨᱟ ᱠᱚᱣᱟᱹᱧ ᱛᱤᱱᱟᱹᱜ ᱥᱚᱢᱚᱭ ᱵᱟᱥ ᱢᱮᱱᱟᱜᱼᱟ᱾ ᱵᱟᱥ ᱥᱴᱮᱱᱰ ᱨᱮ ᱢᱮᱱᱟᱜ ᱞᱮᱭᱟ ᱱᱤᱛᱚᱜ ᱫᱚ ᱴᱤᱠᱤᱴ ᱞᱟᱹᱜᱤᱫ ᱞᱮ बाभनपोखर। नारायणगढ़ से आगे। ᱵᱟᱥ ᱨᱮᱞᱮ ᱫᱮᱡ ᱮᱱᱟ ᱱᱤᱛᱚᱜ ᱫᱚ ᱜᱟᱛᱮ ᱠᱚ᱾ ᱟᱨ ᱢᱤᱴᱷᱟᱭ ᱠᱚᱞᱮ ᱠᱤᱨᱤᱧ ᱟᱹᱜᱩ ᱠᱮᱫᱟ, ᱫᱟᱠᱟ ᱠᱚᱞᱮ ᱡᱚᱢ ᱠᱮᱫᱟ᱾ ᱱᱤᱛᱚᱜ ᱫᱚ ᱵᱤᱴᱤ ᱫᱚ ᱩᱱᱤ ᱥᱚᱢᱚᱥᱟᱭ ᱡᱚᱢᱮᱫ ᱛᱟᱞᱮᱭᱟ, ᱧᱮᱞᱮ ᱯᱮ᱾ ᱟᱨ ᱮᱱᱟᱝ ᱮ ᱫᱩᱲᱩᱵᱚᱜ ᱛᱟᱭᱟ, ᱜᱟᱯᱟ ᱢᱮᱭᱟᱝ ᱦᱚᱨᱚᱜ ᱤᱫᱤᱭᱟ, ᱟᱨ ᱵᱟᱭ ᱥᱤᱛᱩᱝ ᱫᱟ᱾ ᱟᱨ ᱫᱚ ᱪᱮᱫ ᱠᱚᱛᱟᱭ ᱥᱤᱛᱩᱝ? ᱥᱚᱢᱚᱥᱟ ᱡᱚᱢ ᱫᱟ ᱜᱟᱛᱮ ᱠᱚ, ᱧᱮᱞᱮ ᱯᱮ᱾ ᱟᱨ ᱱᱤᱭᱟᱹ ᱥᱳᱭᱮᱴᱟᱨ ᱦᱟᱸᱜ ᱱᱤᱭᱟᱹ ᱢᱚᱛᱚ ᱜᱮᱛᱟᱭᱟ ᱱᱟᱦᱟᱜ᱾ ᱟᱫᱚ ᱵᱷᱤᱛᱨᱤ ᱨᱮᱱᱟᱜ ᱱᱚᱣᱟ ᱫᱚ ᱵᱟᱝ ᱦᱮᱸ, ᱩᱛᱛᱚᱨ ᱵᱟᱹᱱᱩᱜᱼᱟ, ᱦᱮᱸ᱾ ᱛᱤᱨᱮ ᱱᱟᱦᱟᱜ ᱱᱚᱣᱟ ᱜᱟᱹᱰᱤ ᱠᱚ ᱞᱟᱲᱟᱣᱟ ᱜᱟᱛᱮ ᱠᱚ? ᱫᱟᱠᱟ ᱠᱚᱞᱮ ᱡᱚᱢ ᱠᱮᱫᱟ ᱢᱚᱡᱽ ᱜᱮ, ᱨᱮᱸᱜᱮᱡ ᱟᱹᱜᱩ ᱟᱠᱟᱫ ᱞᱮ ᱛᱟᱦᱮᱱᱟ᱾ ᱱᱟᱥᱛᱟ ᱠᱟᱛᱮ ᱱᱟᱥᱮᱱᱟᱜ ᱪᱟ ᱞᱮ ᱧᱩ ᱠᱮᱫᱟ ᱟᱨ ᱞᱮ ᱦᱮᱡ ᱮᱱᱟ ᱛᱚ᱾ ᱜᱟᱹᱰᱤ ᱨᱮᱞᱮ ᱫᱩᱲᱩᱵ ᱠᱟᱱᱟ᱾ ᱟᱨ ᱵᱤᱴᱤ ᱵᱚᱞᱮ ᱴᱨᱮᱱ ᱨᱮᱦᱚᱸ ᱚᱱᱠᱟ ᱮᱠᱫᱚᱢ ᱡᱷᱟᱞ ᱵᱟᱞᱟᱭ ᱡᱚᱢ ᱠᱮᱫᱟ, ᱠᱷᱟᱹᱡᱟᱹᱲᱤ ᱪᱟᱱᱟ ᱪᱮᱫ ᱦᱟᱸᱜ, ᱪᱟᱴᱯᱟᱹᱴᱤ, ᱪᱟᱴᱯᱟᱹᱴᱤ ᱞᱮ ᱠᱤᱨᱤᱧ ᱠᱮᱫᱟ, ᱚᱱᱟ ᱦᱚᱸᱭ ᱡᱚᱢ ᱠᱮᱫᱟ᱾ ᱟᱨ ᱩᱵ ᱫᱟᱭ ᱵᱩᱜᱤ ᱛᱮ, ᱫᱟᱜ ᱠᱚᱭ ᱧᱩ ᱠᱮᱫᱟ ᱵᱚᱞᱮ, ᱮᱱᱦᱚᱸᱭ ᱡᱚᱢ ᱜᱮᱭᱟ ᱵᱚᱞᱮ᱾ ᱟᱨ ᱵᱟᱹᱵᱩ ᱫᱚ ᱦᱚᱸ ᱚᱸᱰᱮ ᱡᱚᱢᱮᱫ ᱠᱟᱱ ᱛᱟᱞᱮᱭᱟ᱾ क्या खा रहे हैं? क्या खा रहा है? बादाम। यहाँ देखो, यहाँ। बादाम खा रहा है? ᱪᱮᱫ ᱡᱚᱢ ᱫᱟᱢ? बादाम। ᱵᱟᱫᱟᱢ ᱡᱚᱢ ᱫᱟᱢ? 1 ᱵᱟᱡᱮ ᱠᱚ ᱞᱟᱲᱟᱣᱟ, ᱟᱹᱣᱨᱤ ᱵᱟᱡᱮᱜᱼᱟ, 1 ᱫᱚ ᱟᱹᱣᱨᱤ ᱦᱩᱭᱩᱜᱼᱟ᱾ 1 ᱵᱟᱡᱮ ᱢᱚᱛᱞᱚᱵ ᱛᱤᱨᱮᱞᱮ ᱛᱤᱭᱟᱹᱜᱟ? 1 ᱵᱟᱡᱮ ᱦᱚᱸ 2, 2 ᱠᱷᱚᱡ 3, 4᱾ 3, 4᱾ 4, 4:30 ᱵᱟᱡᱮ ᱞᱮᱠᱟᱞᱮ ᱛᱤᱭᱟᱹᱜᱟ᱾ ᱟᱨ ᱱᱤᱛᱚᱜ ᱫᱚᱞᱮ ᱫᱩᱲᱩᱵ ᱵᱟᱲᱟ ᱟᱠᱟᱱᱟ ᱜᱟᱹᱰᱤ ᱨᱮ᱾ ᱟᱹᱣᱨᱤ ᱠᱚ ᱫᱮᱡᱚᱜᱼᱟ ᱪᱤᱞᱤ ᱦᱚᱸ, ᱠᱷᱟᱹᱞᱤ ᱜᱮᱭᱟ ᱯᱩᱨᱟᱹ, ᱴᱟᱭᱤᱢ ᱟᱹᱣᱨᱤ ᱦᱩᱭᱩᱜᱼᱟ ᱛᱚ, ᱟᱞᱮ ᱫᱚ ᱞᱟᱦᱟ ᱨᱮᱞᱮ ᱫᱮᱡ ᱠᱟᱱᱟ ᱢᱚᱡᱽ ᱜᱮ᱾ ᱟᱨᱦᱚᱸ ᱨᱚᱲᱮ᱾ ᱪᱚᱞᱚ ᱛᱚᱵᱮ ᱴᱷᱤᱠ ᱜᱮᱭᱟ᱾ ᱢᱟ, ᱪᱮᱫ ᱞᱮᱠᱟᱢ ᱟᱹᱭᱠᱟᱹᱣ ᱫᱟ ᱱᱚᱛᱮ ᱢᱟᱢᱟ ᱛᱟᱠᱚ ᱥᱮᱫ? ᱟᱨᱮ ᱦᱟᱭ᱾ ᱦᱩᱲᱩ ᱠᱚ ᱜᱮᱫ ᱪᱟᱵᱟᱭᱮᱱ ᱛᱮᱫᱚ ᱪᱮᱫ ᱦᱚᱸ ᱵᱟᱹᱱᱩᱜ ᱛᱮᱫᱚ ᱩᱱᱟᱹᱜ ᱡᱤᱭᱟᱹᱲ ᱫᱚ ᱵᱟᱝ ᱟᱹᱭᱠᱟᱹᱜ ᱠᱟᱱᱟ᱾ ᱱᱤᱛᱚᱜ ᱫᱚ ᱪᱮᱫ ᱦᱚᱸ ᱵᱟᱹᱱᱩᱜᱼᱟ᱾ ᱦᱮᱸ, ᱡᱟ ᱛᱩᱲᱤ ᱠᱚ ᱢᱮᱱᱟᱜᱼᱟ ᱵᱟᱥ, ᱤᱱᱟᱹ ᱪᱟᱵᱟ ᱞᱮᱱ ᱠᱷᱟᱡ ᱫᱚ ᱟᱨᱦᱚᱸ ᱵᱩᱨᱩ ᱦᱚᱸ ᱵᱟᱹᱱᱩᱜᱼᱟ᱾ ᱪᱮᱫ ᱵᱩᱨᱩ ᱱᱚᱛᱮ ᱫᱚ? ᱪᱮᱫ ᱵᱤᱞᱟᱹᱱ ᱜᱮᱭᱟ ᱯᱩᱨᱟᱹ, ᱦᱟᱱᱮ ᱵᱟᱢ ᱧᱮᱞᱮᱫ ᱠᱟᱱ? ᱦᱟᱱᱮ ᱧᱮᱞ ᱢᱮ ᱦᱟᱱᱮ᱾ ᱚᱱᱟ ᱤᱧ ᱢᱮᱱᱫᱟ ᱵᱚᱞᱮ ᱯᱩᱨᱟᱹ ᱯᱷᱟᱸᱠᱟ ᱯᱟᱭᱟᱲ ᱦᱟᱱᱮ ᱛᱚᱨᱟ ᱦᱮᱸ᱾ ᱟᱨ ᱢᱚᱡᱽ ᱜᱮ ᱮᱠᱫᱚᱢ ᱵᱩᱨᱩ᱾ ᱦᱟᱱᱛᱮ ᱫᱚ ᱵᱩᱨᱩ ᱪᱚᱯᱚᱜ ᱪᱚᱯᱚᱜ ᱛᱮ᱾ ᱦᱮᱸ, ᱵᱩᱨᱩ ᱜᱟᱰᱟ ᱮᱠᱫᱚᱢ ᱦᱟᱨᱮ᱾ ᱱᱚᱛᱮ ᱫᱚ ᱵᱤᱞᱟᱹᱱ ᱜᱮᱭᱟ, ᱵᱤᱞᱟᱹᱱ, ᱵᱤᱞᱟᱹᱱ ᱫᱤᱥᱚᱢ ᱜᱮ ᱵᱤᱞᱟᱹᱱ᱾ ᱚᱱᱟᱛᱮ ᱱᱚᱛᱮᱱ ᱠᱚᱫᱚ ᱪᱮᱫ ᱦᱚᱸ ᱵᱟᱠᱚ ᱧᱮᱞ ᱠᱟᱜᱼᱟ, ᱥᱟᱦᱟᱱ ᱫᱤᱯᱤᱞ ᱦᱚᱸ ᱵᱟᱠᱚ ᱵᱟᱲᱟᱭᱟ᱾ ᱚᱱᱛᱮ ᱫᱚ ᱮᱠᱫᱚᱢ ᱢᱚᱡᱽ ᱢᱚᱡᱽ ᱥᱟᱦᱟᱱ ᱟᱹᱜᱩᱭ ᱢᱮ, ᱡᱮᱞᱮᱧ ᱡᱮᱞᱮᱧ ᱵᱩᱡᱷᱟᱹᱣ ᱠᱚᱣᱟ᱾ ᱢᱚᱡᱽ ᱜᱮ᱾ ᱚᱸᱰᱮ ᱫᱚ ᱢᱩᱥᱞᱟᱹ ᱦᱮᱱᱟᱜ ᱠᱚᱣᱟ᱾ ᱟᱨ ᱫᱤᱫᱤ ᱫᱚ ᱟᱹᱰᱤ ᱡᱩᱫᱟᱹ ᱟᱹᱭᱠᱟᱹᱣᱮᱫ ᱛᱟᱞᱮᱭᱟ, ᱯᱷᱟᱥᱴ ᱵᱟᱨ ᱦᱤᱡᱩᱜ ᱠᱟᱱᱟ᱾ ᱟᱹᱠᱩᱞ ᱵᱟᱹᱠᱩᱞ᱾ ᱟᱹᱠᱩᱞ ᱵᱟᱹᱠᱩᱞ᱾ ᱟᱹᱰᱤ ᱞᱚᱝ ᱥᱟᱯᱷᱟᱨ ᱠᱟᱱᱟ ᱛᱚ᱾ ᱞᱚᱝ ᱥᱟᱯᱷᱟᱨ, ᱟᱭᱢᱟ ᱫᱤᱱ ᱵᱟᱫᱤᱧ ᱥᱟᱯᱷᱟᱨ᱾ ᱟᱭᱢᱟ ᱫᱤᱱ ᱵᱟᱫ ᱥᱟᱯᱷᱟᱨ ᱫᱟ᱾ ᱟᱨ ᱥᱮᱛᱟᱜ ᱨᱮᱞᱮ ᱫᱮᱡ ᱠᱟᱱᱟ, ᱵᱩᱡᱷᱟᱹᱣ ᱢᱮ, ᱥᱮᱛᱟᱜ ᱨᱮᱞᱮ ᱩᱰᱩᱠ ᱠᱟᱱᱟ᱾ ᱱᱚᱛᱮ ᱫᱚ ᱚᱱᱠᱟ ᱜᱮ ᱡᱤᱞᱤᱧ ᱜᱮ᱾